ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾ ᱛᱮᱦᱮᱧᱟᱜ ᱵᱷᱤᱰᱤᱭᱳ ᱨᱤᱧ ᱢᱮᱛᱟ ᱯᱮᱭᱟ, ᱛᱮᱦᱮᱧᱟᱜ ᱵᱷᱤᱰᱤᱭᱳ ᱨᱤᱧ ᱥᱮᱬᱟ ᱟᱯᱮᱭᱟᱹᱧ ᱡᱮ ᱦᱮᱥᱴᱮᱜᱽ ᱪᱮᱫ ᱞᱮᱠᱟ ᱞᱟᱜᱟᱣ ᱦᱩᱭᱩᱜᱼᱟ, ᱦᱮᱥᱴᱮᱜᱽ ᱚᱠᱟ ᱠᱚ ᱢᱮᱛᱟᱜ ᱠᱟᱱᱟ ᱠᱚ, ᱤᱱᱟᱹᱜᱮ ᱟᱯᱮ ᱛᱮᱦᱮᱧ ᱱᱤᱭᱟᱹ ᱵᱷᱤᱰᱤᱭᱳ ᱨᱤᱧ ᱞᱟᱹᱭ ᱟᱯᱮᱭᱟ᱾ ᱧᱮᱞ ᱯᱮ ᱜᱟᱛᱮ ᱠᱚ, ᱟᱯᱮ ᱡᱮ ᱴᱟᱭᱴᱮᱞ ᱮᱢ ᱜᱮᱭᱟ ᱯᱮ, ᱴᱟᱭᱴᱮᱞ ᱡᱟᱦᱟᱸᱴᱟᱜ ᱵᱷᱤᱰᱤᱭᱳ ᱮᱢᱟ, ᱡᱟᱦᱟᱸ ᱵᱷᱤᱰᱤᱭᱳ ᱨᱮᱱᱟᱜ ᱴᱟᱭᱴᱮᱞ ᱮᱢᱟ ᱯᱮ, ᱴᱟᱭᱴᱮᱞ ᱪᱮᱛᱟᱱ ᱨᱮ ᱢᱤᱫᱴᱮᱱ ᱚᱱᱱᱚ ᱠᱟᱞᱟᱨ, ᱮᱴᱟᱜ ᱠᱟᱞᱟᱨ ᱨᱮᱱᱟᱜ ᱢᱤᱫᱴᱮᱱ ᱟᱞᱟᱫᱟ ᱵᱞᱩ ᱠᱟᱞᱟᱨ ᱨᱮᱱᱟᱜ ᱢᱤᱫᱴᱮᱱ, ᱢᱟᱱᱮ ᱦᱮᱥᱴᱮᱜᱽ ᱞᱮᱠᱟ ᱚᱞ ᱛᱟᱦᱮᱱᱟ, ᱡᱮ ᱟᱢ ᱤᱱᱟᱹ ᱥᱚᱢᱚᱭ ᱚᱞ ᱥᱟᱱᱛᱟᱞᱤ ᱴᱤᱯᱥ ᱨᱮᱱᱟᱜ ᱚᱞ ᱥᱟᱱᱛᱟᱞᱤ ᱴᱮᱠᱥᱴ ᱛᱮ ᱢᱤᱫᱴᱮᱱ ᱟᱞᱟᱫᱟ ᱠᱟᱞᱟᱨ ᱨᱮ ᱢᱤᱫᱴᱮᱱ ᱛᱟᱦᱮᱱᱟ, ᱛᱟᱨᱯᱚᱨᱮ ᱚᱱᱟ ᱯᱚᱨᱮ ᱟᱨ ᱢᱤᱫᱴᱮᱱ ᱦᱮᱥᱴᱮᱜᱽ ᱛᱟᱦᱮᱱᱟ, ᱤᱱᱟᱹ ᱯᱚᱨ ᱛᱟᱦᱮᱱᱟ ᱦᱚᱭᱛᱳ ᱤᱧᱟᱹᱜ ᱧᱩᱛᱩᱢ ᱛᱟᱦᱮᱱᱟ ᱥᱩᱱᱤᱞ ᱢᱩᱨᱢᱩ, ᱱᱚᱝᱠᱟᱱᱟᱜ ᱦᱮᱥᱴᱮᱜᱽ ᱞᱟᱜᱟᱭ ᱜᱮᱭᱟ ᱠᱚ ᱪᱮᱫ ᱞᱮᱠᱟ ᱠᱟᱛᱮ, ᱤᱱᱟᱹᱜᱮ ᱟᱯᱮ ᱛᱮᱦᱮᱧ ᱱᱤᱭᱟᱹ ᱵᱷᱤᱰᱤᱭᱳ ᱨᱮᱧ ᱥᱮᱬᱟ ᱟᱯᱮᱭᱟ᱾ ᱧᱮᱞ ᱯᱮ ᱜᱟᱛᱮ ᱠᱚ, ᱤᱱᱟᱹ ᱞᱟᱜᱟ ᱞᱟᱹᱜᱤᱫ ᱫᱚ ᱟᱯᱮ ᱰᱟᱭᱨᱮᱠᱴ ᱤᱭᱩᱴᱩᱵᱽ ᱠᱷᱚᱱᱟᱜ ᱦᱚᱸ ᱞᱟᱜᱟ ᱫᱟᱲᱮᱭᱟᱜᱼᱟ ᱯᱮ, ᱟᱨ ᱠᱨᱳᱢ ᱠᱷᱚᱱᱟᱜ ᱦᱚᱸ ᱞᱟᱜᱟ ᱫᱟᱲᱮᱭᱟᱜᱼᱟ ᱯᱮ, ᱟᱨ YT studio ᱠᱷᱚᱱᱟᱜ ᱦᱚᱸ ᱞᱟᱜᱟ ᱫᱟᱲᱮᱭᱟᱜᱼᱟ ᱯᱮ᱾ ᱤᱧ ᱫᱚ ᱟᱯᱮᱧ ᱥᱮᱬᱟ ᱟᱯᱮᱭᱟ ᱡᱮ ᱰᱟᱭᱨᱮᱠᱴ YT studio ᱠᱷᱚᱱᱟᱜ ᱪᱮᱫ ᱞᱮᱠᱟ ᱠᱟᱛᱮ ᱞᱟᱜᱟᱭᱟᱯᱮ, ᱤᱱᱟᱹᱜᱮ ᱟᱯᱮ ᱛᱮᱦᱮᱧ ᱱᱤᱭᱟᱹ ᱵᱷᱤᱰᱤᱭᱳ ᱨᱮᱧ ᱥᱮᱬᱟ ᱟᱯᱮᱭᱟ᱾ ᱦᱮᱥᱴᱮᱜᱽ ᱞᱟᱜᱟ ᱞᱟᱹᱜᱤᱫ ᱫᱚ ᱧᱮᱞ ᱯᱮ ᱰᱤᱥᱠᱨᱤᱯᱥᱚᱱ ᱵᱚᱠᱥ ᱨᱮ ᱪᱟᱞᱟᱜ ᱟᱵᱚ, ᱰᱤᱥᱠᱨᱤᱯᱥᱚᱱ ᱵᱚᱠᱥ ᱨᱮ ᱪᱟᱞᱟᱣ ᱠᱟᱛᱮ ᱤᱧ ᱦᱟᱸᱰᱮᱧ ᱫᱮᱠᱷᱟᱣ ᱟᱯᱮ ᱪᱮᱫ ᱞᱮᱠᱟ ᱠᱟᱛᱮ ᱦᱮᱥᱴᱮᱜᱽ ᱞᱟᱜᱟᱭᱟᱠᱚ᱾ ᱪᱮᱫ ᱞᱮᱠᱟ ᱜᱟᱛᱮ ᱠᱚ, ᱤᱧ ᱧᱮᱞ ᱯᱮ, ᱤᱧ ᱤᱭᱩᱴᱩᱵᱽ ᱨᱮᱧ ᱦᱤᱡᱩᱜ ᱠᱟᱱᱟ᱾ ᱤᱭᱩᱴᱩᱵᱽ ᱨᱮ ᱦᱮᱡ ᱠᱟᱛᱮ ᱡᱟᱦᱟᱸ ᱢᱤᱫᱴᱤᱡ, ᱡᱟᱦᱟᱸᱭ ᱵᱷᱤᱰᱤᱭᱳ ᱜᱮ ᱥᱟᱱᱛᱟᱞᱤ ᱴᱮᱠᱱᱤᱠᱮᱞ ᱵᱚᱭᱦᱟ ᱠᱤ ᱡᱟᱦᱟᱸᱭ ᱵᱷᱤᱰᱤᱭᱳ ᱜᱮ ᱧᱮᱞᱮᱜᱼᱟ, ᱥᱟᱱᱛᱟᱞᱤ ᱴᱮᱠᱱᱤᱠᱮᱞ ᱵᱚᱭᱦᱟ ᱵᱷᱤᱰᱤᱭᱳ ᱡᱟᱦᱟᱸ ᱜᱮ ᱵᱷᱤᱰᱤᱭᱳ ᱜᱮ ᱥᱟᱵ ᱢᱮ ᱚᱱᱟ ᱵᱷᱤᱰᱤᱭᱳ ᱜᱮ ᱧᱮᱞᱟ, ᱛᱚ ᱚᱱᱟ ᱵᱷᱤᱰᱤᱭᱳ ᱨᱮ ᱧᱮᱞ ᱢᱮ, ᱦᱮᱥᱴᱮᱜᱽ ᱫᱚ ᱚᱠᱟᱴᱟᱜ ᱞᱟᱹᱭ ᱠᱚ, ᱚᱱᱮ ᱚᱱᱟ ᱧᱮᱞ ᱢᱮ ᱫᱚ ᱚᱱᱮ ᱟᱞᱟᱫᱟ ᱠᱟᱞᱟᱨᱟᱜ ᱢᱤᱫᱴᱤᱝ, ᱚᱱᱱᱚ ᱠᱟᱞᱟᱨᱟᱜ ᱚᱱᱮ ᱚᱱᱟ ᱵᱷᱤᱰᱤᱭᱳ ᱡᱮ ᱧᱮᱞ ᱢᱮ ᱥᱮ, ᱚᱱᱮ ᱚᱱᱟ ᱠᱟᱞᱟᱨ, ᱚᱱᱮ ᱚᱱᱟᱴᱟᱜ ᱴᱟᱭᱴᱮᱞ, ᱚᱱᱮ ᱴᱟᱭᱴᱮᱞ ᱢᱮᱱᱟᱜ ᱫᱚ, ᱚᱱᱟ ᱪᱮᱛᱟᱱ ᱨᱮ ᱚᱱᱟᱴᱟᱜ ᱪᱮᱫ ᱞᱮᱠᱟ ᱠᱟᱛᱮ ᱞᱟᱜᱟᱭᱟᱠᱚ, ᱤᱱᱟᱹᱜᱮ ᱟᱯᱮ ᱛᱮᱦᱮᱧ ᱱᱤᱭᱟᱹ ᱵᱷᱤᱰᱤᱭᱳ ᱨᱮ ᱥᱮᱬᱟ ᱟᱯᱮ ᱠᱟᱱᱟ᱾ ᱤᱧᱟᱹᱜ ᱥᱟᱵ ᱢᱮ, ᱤᱧᱟᱹᱜ ᱢᱤᱫᱴᱤᱝ ᱟᱨ ᱢᱤᱫᱴᱤᱝ ᱡᱩᱫᱤ ᱵᱷᱤᱰᱤᱭᱳ ᱧᱮᱞᱟᱵᱚ, ᱡᱮ ᱤᱧᱟᱹᱜ ᱡᱟᱦᱟᱸ ᱵᱷᱤᱰᱤᱭᱳ ᱥᱟᱵ ᱢᱮ, ᱤᱧ ᱱᱚᱣᱟ ᱵᱷᱤᱰᱤᱭᱳ ᱴᱟᱜ ᱤᱧ ᱥᱟᱨᱪ, ᱤᱧ ᱱᱚᱣᱟ ᱵᱷᱤᱰᱤᱭᱳ ᱨᱮ ᱧᱮᱞ ᱢᱮ, ᱱᱚᱜᱼᱚ ᱚᱱᱟ ᱵᱷᱤᱰᱤᱭᱳ, ᱚᱱᱮ ᱚᱱᱟ ᱵᱷᱤᱰᱤᱭᱳ ᱨᱮ ᱤᱧ ᱦᱮᱥᱴᱮᱜᱽ ᱤᱧ ᱞᱟᱜᱟᱭᱟ, ᱚᱱᱟ ᱵᱷᱤᱰᱤᱭᱳ ᱨᱮ ᱞᱟᱜᱟ ᱵᱟᱹᱪᱩᱜᱼᱟ, ᱛᱚ ᱚᱱᱟ ᱵᱷᱤᱰᱤᱭᱳ ᱯᱞᱮ ᱮᱫᱟᱹᱧ, ᱯᱞᱮ ᱠᱟᱛᱮ ᱧᱮᱞ ᱯᱮ, ᱥᱩᱫᱷᱩ ᱚᱞᱨᱮᱰᱤ ᱦᱮᱸᱫᱮ ᱠᱟᱞᱟᱨ ᱧᱮᱞ ᱧᱟᱢᱮᱫ ᱯᱮ, ᱚᱞ ᱦᱮᱱᱟᱜᱼᱟ ᱱᱚᱰᱮ, ᱟᱨ ᱪᱮᱫ ᱚᱱᱟ ᱪᱮᱛᱟᱱ ᱨᱮ ᱚᱞ ᱦᱚᱸ ᱵᱟᱹᱪᱩᱜᱼᱟ, ᱴᱷᱤᱠ ᱜᱮᱭᱟ, ᱚᱱᱮ ᱧᱮᱞ ᱧᱟᱢᱮᱫ ᱯᱮ, ᱚᱱᱮ ᱚᱱᱟ ᱪᱮᱛᱟᱱ ᱨᱮ ᱦᱮᱥᱴᱮᱜᱽ ᱞᱟᱜᱟᱭᱟᱹᱧ, ᱴᱷᱤᱠ ᱜᱮᱭᱟ, ᱚᱱᱟ ᱵᱷᱤᱰᱤᱭᱳ ᱪᱮᱛᱟᱱ ᱨᱮ ᱦᱮᱥᱴᱮᱜᱽ ᱤᱧ ᱞᱟᱜᱟᱭᱟ, ᱚᱱᱟ ᱴᱟᱭᱴᱮᱞ ᱢᱮᱱᱟᱜᱼᱟ, ᱚᱱᱟ ᱴᱟᱭᱴᱮᱞ ᱪᱮᱛᱟᱱ ᱨᱮ ᱦᱮᱥᱴᱮᱜᱽ ᱤᱧ ᱞᱟᱜᱟᱭᱟ᱾ ᱪᱮᱫ ᱞᱮᱠᱟ ᱠᱟᱛᱮ ᱚᱱᱟ ᱞᱟᱜᱟ ᱦᱩᱭᱩᱜᱼᱟ, ᱚᱱᱟ ᱜᱮ ᱟᱯᱮ ᱛᱮᱦᱮᱧ ᱱᱤᱭᱟᱹ ᱵᱷᱤᱰᱤᱭᱳ ᱨᱮ ᱥᱮᱬᱟ ᱟᱯᱮ ᱠᱟᱱᱟ᱾ ᱧᱮᱞ ᱯᱮ, ᱰᱟᱭᱨᱮᱠᱴ ᱟᱯᱮ ᱤᱭᱩᱴᱩᱵᱽ ᱠᱷᱚᱱ ᱦᱚᱸ ᱞᱟᱜᱟ ᱫᱟᱲᱮᱭᱟᱜᱼᱟ ᱯᱮ, ᱟᱵᱟᱨ ᱠᱨᱳᱢ ᱠᱷᱚᱱ ᱦᱚᱸ ᱞᱟᱜᱟ ᱫᱟᱲᱮᱭᱟᱜᱼᱟ ᱯᱮ, YT studio ᱠᱷᱚᱱ ᱦᱚᱸ ᱞᱟᱜᱟ ᱫᱟᱲᱮᱭᱟᱜᱼᱟ ᱯᱮ᱾ ᱤᱧ ᱫᱚ ᱰᱟᱭᱨᱮᱠᱴ ᱵᱮᱠ ᱮᱱ, ᱵᱮᱠ ᱠᱟᱛᱮ ᱰᱟᱭᱨᱮᱠᱴ ᱤᱧ ᱪᱟᱞᱟᱜ ᱠᱟᱱᱟ YT studio ᱨᱮ᱾ ᱤᱧ YT studio app ᱨᱮᱧ ᱦᱤᱡᱩᱜ ᱠᱟᱱᱟ᱾ YT studio ᱨᱮ ᱮᱯ ᱨᱮ ᱦᱮᱡ ᱠᱟᱛᱮ ᱧᱮᱞ ᱯᱮ, ᱰᱟᱭᱨᱮᱠᱴ ᱤᱧ ᱵᱷᱤᱰᱤᱭᱳ ᱨᱮᱜᱮᱧ ᱦᱤᱡᱩᱜ ᱠᱟᱱᱟ᱾ ᱚᱱᱟ ᱵᱷᱤᱰᱤᱭᱳ ᱦᱮᱱᱟᱜ ᱛᱤᱧᱟᱹ, ᱚᱱᱟ ᱵᱷᱤᱰᱤᱭᱳ ᱨᱮᱜᱮᱧ ᱦᱤᱡᱩᱜ ᱠᱟᱱᱟ, ᱴᱷᱤᱠ ᱜᱮᱭᱟ᱾ ᱚᱱᱟ ᱵᱷᱤᱰᱤᱭᱳ ᱡᱟᱥᱴ ᱵᱷᱤᱰᱤᱭᱳ ᱨᱤᱧ ᱦᱮᱡ ᱮᱱᱟ, ᱛᱟᱨᱯᱚᱨᱮ ᱯᱤᱱ ᱟᱭᱠᱚᱱ ᱨᱮ ᱴᱤᱯᱟᱹᱣ ᱮᱫᱟ, ᱚᱱᱮ ᱚᱱᱟ ᱯᱤᱱ ᱟᱭᱠᱚᱱ ᱨᱮ ᱴᱤᱯᱟᱹᱣ ᱮᱫᱟ, ᱚᱱᱮ ᱚᱱᱟ ᱯᱤᱱ ᱟᱭᱠᱚᱱ ᱨᱮ ᱴᱤᱯᱟᱹ ᱠᱟᱛᱮ ᱤᱧ ᱚᱱᱟ ᱵᱷᱤᱰᱤᱭᱳ ᱨᱮ ᱦᱮᱥᱴᱮᱜᱽ ᱞᱟᱜᱟᱭᱟᱹᱧ᱾ ᱛᱚ ᱦᱮᱥᱴᱮᱜᱽ ᱞᱟᱜᱟ ᱞᱟᱹᱜᱤᱫ ᱪᱤᱠᱟᱹᱭᱟ ᱯᱮ ᱟᱯᱮ? ᱴᱟᱭᱴᱮᱞ ᱢᱮᱱᱟᱜᱼᱟ, ᱴᱟᱭᱴᱮᱞ ᱴᱷᱮᱱ ᱫᱚ ᱵᱟᱝ ᱮᱢᱟ ᱯᱮ, ᱴᱷᱤᱠ ᱜᱮᱭᱟ, ᱟᱯᱮ ᱰᱤᱥᱠᱨᱤᱯᱥᱚᱱ ᱨᱮ ᱮᱢᱟ ᱯᱮ, ᱴᱷᱤᱠ ᱟᱪᱷᱮ᱾ ᱚᱱᱟ ᱰᱤᱥᱠᱨᱤᱯᱥᱚᱱ ᱯᱤᱱ ᱟᱭᱠᱚᱱ ᱢᱮᱱᱟᱜᱼᱟ, ᱚᱱᱟ ᱰᱤᱥᱠᱨᱤᱯᱥᱚᱱ ᱧᱮᱞ ᱢᱮ ᱵᱚᱱᱮ, ᱚᱱᱮ ᱚᱱᱟᱴᱟᱜ, ᱚᱱᱟ ᱰᱤᱥᱠᱨᱤᱯᱥᱚᱱ ᱨᱮ ᱴᱤᱯᱟᱹᱭᱟ ᱯᱮ, ᱴᱷᱤᱠ ᱟᱪᱷᱮ᱾ ᱴᱤᱯᱟᱹ ᱯᱚᱨ ᱧᱮᱞ ᱯᱮ, ᱚᱱᱟ ᱫᱚ ᱦᱩᱭᱩᱜ ᱠᱟᱱᱟ ᱤᱧᱟᱹᱜ ᱰᱤᱥᱠᱨᱤᱯᱥᱚᱱ ᱠᱟᱱᱟ᱾ ᱧᱮᱞ ᱢᱮ, ᱵᱷᱤᱰᱤᱭᱳ ᱢᱮᱱᱟᱜᱼᱟ, ᱚᱱᱟ ᱵᱷᱤᱰᱤᱭᱳ ᱴᱟᱭᱴᱮᱞ ᱨᱮ ᱚᱠᱟᱨᱮ ᱪᱮᱛᱟᱱ ᱨᱮᱧ ᱮᱢ ᱠᱟᱫᱟ, ᱱᱚᱣᱟᱴᱟᱜ ᱱᱚᱰᱮ ᱚᱴᱳᱢᱮᱴᱤᱠᱞᱤ ᱮᱢ ᱠᱟᱫᱟᱹᱧ ᱱᱚᱰᱮ ᱦᱚᱸ᱾ ᱛᱟᱨᱯᱚᱨᱮ ᱚᱱᱠᱟ ᱚᱱᱠᱟᱛᱮ ᱚᱞ ᱟᱠᱟᱫ ᱛᱤᱧ, ᱮᱵᱟᱨ ᱟᱯᱮ ᱱᱚᱰᱮ ᱛᱟᱞᱟ ᱨᱮᱦᱚᱸ ᱮᱢ ᱫᱟᱲᱮᱭᱟᱜᱼᱟ ᱯᱮ, ᱞᱟᱛᱟᱨ ᱨᱮᱦᱚᱸ ᱮᱢ ᱫᱟᱲᱮᱭᱟᱜᱼᱟ ᱯᱮ᱾ ᱤᱧ ᱫᱚ ᱡᱚᱛᱚ ᱠᱷᱚᱱᱟᱜ ᱮᱠᱵᱟᱨᱮ ᱞᱟᱛᱟᱨ ᱨᱮᱜᱮᱧ ᱮᱢᱮᱜᱼᱟ, ᱴᱷᱤᱠ ᱜᱮᱭᱟ, ᱮᱠᱵᱟᱨᱮ ᱞᱟᱛᱟᱨ ᱨᱮᱜᱮᱧ ᱮᱢᱟ᱾ ᱛᱚ ᱟᱯᱮ ᱡᱚᱛᱚ ᱠᱷᱚᱱᱟᱜ ᱞᱟᱛᱟᱨ ᱨᱮ ᱦᱤᱡᱩᱜ ᱟᱯᱮ, ᱞᱟᱛᱟᱨ ᱨᱮ ᱦᱮᱡ ᱠᱟᱛᱮ ᱤᱧ ᱮᱠᱵᱟᱨᱮ ᱞᱟᱛᱟᱨ ᱨᱤᱧ ᱦᱤᱡᱩᱜ ᱠᱟᱱᱟ᱾ ᱮᱠᱵᱟᱨᱮ ᱞᱟᱛᱟᱨ ᱨᱮ ᱦᱮᱡ ᱮᱱᱟᱹᱧ, ᱡᱟᱥᱴ ᱱᱚᱝᱠᱟ ᱠᱟᱛᱮ ᱮᱠᱵᱟᱨᱮ ᱚᱸᱰᱮ ᱤᱧ ᱥᱟᱵ ᱢᱮ ᱦᱮᱥᱴᱮᱜᱽᱥ ᱤᱧ ᱞᱟᱜᱟᱭᱟ, ᱛᱚ ᱚᱱᱟ ᱴᱟᱭᱴᱮᱞ ᱪᱮᱛᱟᱱ ᱨᱮ ᱚᱠᱟᱴᱟᱜ ᱥᱳᱭᱟᱭ, ᱴᱷᱤᱠ ᱜᱮᱭᱟ᱾ ᱦᱮᱥᱴᱮᱜᱽᱥ ᱞᱟᱜᱟ ᱞᱟᱹᱜᱤᱫ ᱟᱯᱮ ᱡᱟᱥᱴ ᱦᱮᱥᱴᱮᱜᱽᱥ ᱯᱮ ᱡᱚᱠᱷᱚᱱ ᱞᱟᱜᱟᱭᱟᱯᱮ, ᱟᱯᱮ ᱯᱷᱟᱥᱴ ᱨᱮ ᱢᱟᱨᱟᱭᱟᱯᱮ᱾ ᱥᱟᱵ ᱢᱮ ᱤᱧ, ᱟᱯᱮ ᱡᱟᱦᱟᱸ ᱵᱷᱤᱰᱤᱭᱳ ᱛᱮᱭᱟᱨ ᱠᱟᱫᱟ ᱯᱮ, ᱚᱱᱟ ᱥᱟᱵ ᱢᱮ ᱤᱧᱟᱹᱜ ᱚᱞ ᱥᱟᱱᱛᱟᱞᱤ ᱴᱤᱯᱥ, ᱚᱞ ᱥᱟᱱᱛᱟᱞᱤ ᱴᱤᱯᱥ ᱨᱮᱱᱟᱜ ᱤᱧ ᱦᱮᱥᱴᱮᱜᱽᱥ ᱤᱧ ᱞᱟᱜᱟᱭᱟ᱾ ᱪᱮᱠᱟ? ᱚᱞ ᱢᱤᱫ ᱥᱟᱶᱛᱮ ᱮᱢᱟᱯᱮ, ᱚᱞ SAN ᱛᱟᱞᱤ, ᱚᱞ ᱥᱟᱱᱛᱟᱞᱤ TIPS, ᱚᱞ ᱥᱟᱱᱛᱟᱞᱤ ᱴᱤᱯᱥ, ᱚᱱᱮ ᱚᱱᱠᱟ ᱚᱞ ᱠᱮᱫᱟ ᱯᱮ, ᱚᱞ ᱥᱟᱱᱛᱟᱞᱤ ᱴᱤᱯᱥ᱾ ᱟᱯᱮ ᱡᱩᱫᱤ ᱴᱮᱠ ᱨᱤᱞᱤ ᱦᱩᱭᱩᱜᱼᱟ, ᱟᱯᱮ ᱱᱚᱝᱠᱟ ᱚᱞ ᱫᱟᱲᱮᱭᱟᱜᱼᱟ ᱯᱮ, ᱥᱟᱱᱛᱟᱞᱤ ᱵᱷᱤᱰᱤᱭᱳ, ᱥᱟᱱᱛᱟᱞᱤ ᱴᱮᱠᱱᱤᱠᱮᱞ ᱵᱷᱤᱰᱤᱭᱳ, ᱡᱟᱦᱟᱸ ᱜᱮ ᱟᱯᱮ ᱡᱟᱦᱟᱸ ᱤᱭᱩᱴᱩᱵᱽ ᱴᱤᱯᱥ, ᱡᱩᱫᱤ ᱤᱭᱩᱴᱩᱵᱽ ᱴᱤᱯᱥ ᱮᱢᱟᱯᱮ, ᱛᱟᱦᱚᱞᱮ ᱱᱚᱝᱠᱟ ᱯᱮ YouTube TIPS, YouTube tips, YouTube tips, ᱚᱱᱠᱟ ᱚᱞ ᱠᱟᱫᱟ ᱯᱮ᱾ ᱟᱨ ᱢᱤᱫ ᱦᱮᱥᱴᱮᱜᱽᱥ ᱮᱢ ᱠᱟᱫᱟ ᱯᱮ, ᱢᱤᱫ ᱥᱟᱶᱛᱮ ᱚᱞᱟᱯᱮ, ᱯᱷᱟᱸᱠᱟ ᱯᱷᱟᱸᱠᱟ ᱵᱟᱝ ᱚᱞᱟᱯᱮ, ᱪᱷᱟᱲᱟ ᱪᱷᱟᱲᱟ ᱵᱟᱝ ᱚᱞᱟᱯᱮ᱾ ᱪᱷᱟᱲᱟ ᱪᱷᱟᱲᱟ ᱮᱢ ᱞᱮᱠᱷᱟᱱ ᱟᱞᱟᱫᱟ ᱠᱟᱞᱟᱨ ᱵᱟᱝ ᱦᱩᱭᱩᱜ ᱛᱟᱯᱮᱭᱟ, ᱟᱯᱮᱭᱟᱜ ᱵᱟᱝ ᱦᱩᱭᱩᱜ ᱛᱟᱯᱮᱭᱟ᱾ ᱛᱟᱦᱚᱞᱮ ᱚᱱᱟ ᱠᱷᱟᱹᱛᱤᱨ ᱞᱟᱹᱭ ᱟᱯᱮ ᱠᱟᱱᱟ, ᱟᱯᱮ ᱚᱱᱠᱟ ᱢᱤᱫ ᱥᱟᱶᱛᱮ ᱚᱞᱟᱯᱮ, ᱡᱚᱠᱷᱚᱱ ᱢᱤᱫ ᱥᱟᱶᱛᱮ ᱜᱮ ᱚᱞᱟᱯᱮ, ᱮᱠᱤ ᱞᱟᱭᱤᱱ ᱛᱮ ᱚᱞᱟᱯᱮ, ᱴᱷᱤᱠ ᱜᱮᱭᱟ᱾ ᱛᱟᱨᱯᱚᱨ ᱥᱟᱵ ᱤᱧᱟᱹᱜ ᱧᱩᱛᱩᱢ ᱚᱞ ᱠᱤᱫᱟᱹᱧ, SUNIL, Sunil, MUR, MU, ᱚᱱᱮ ᱚᱱᱠᱟ ᱚᱞᱟᱯᱮ᱾ ᱚᱱᱮ ᱚᱱᱠᱟ ᱚᱞ ᱠᱟᱛᱮᱫ ᱟᱫᱚ ᱵᱮᱠ ᱜᱚᱫ ᱠᱟᱜ ᱯᱮ᱾ ᱵᱮᱠ ᱟᱯᱮ ᱱᱚᱰᱮ, ᱚᱱᱮ ᱰᱟᱭᱨᱮᱠᱴ ᱚᱱᱮ ᱚᱸᱰᱮ ᱴᱤᱯᱟᱹᱭᱟᱯᱮ᱾ ᱴᱤᱯᱟᱹ ᱯᱚᱨ ᱟᱫᱚ ᱥᱮᱵᱷ ᱜᱚᱫ ᱠᱟᱜ ᱯᱮ᱾ ᱚᱱᱮ ᱥᱮᱵᱷ ᱚᱯᱥᱮᱱ ᱢᱮᱱᱟᱜᱼᱟ ᱥᱮ, ᱚᱱᱟ ᱡᱚᱡᱚᱢ ᱥᱮᱫ ᱨᱮ, ᱚᱱᱮ ᱚᱸᱰᱮ ᱡᱚᱡᱚᱢ ᱥᱮᱫ ᱨᱮ, ᱚᱱᱮ ᱚᱸᱰᱮ ᱥᱮᱵᱷ ᱜᱚᱫ ᱠᱟᱜ ᱯᱮ᱾ ᱥᱮᱵᱷ ᱞᱮᱠᱷᱟᱱ ᱜᱮ ᱧᱮᱞ ᱯᱮ, ᱟᱯᱮ ᱦᱮᱥᱴᱮᱜᱽᱥ ᱞᱟᱜᱟ ᱦᱩᱭ ᱠᱟᱱᱟ᱾ ᱤᱧ ᱥᱟᱵ ᱢᱮ ᱤᱧᱟᱹᱜ ᱡᱟᱦᱟᱸ ᱵᱷᱤᱰᱤᱭᱳ ᱨᱤᱧ ᱞᱟᱜᱟ ᱞᱮᱜᱼᱟ, ᱚᱱᱟ ᱵᱷᱤᱰᱤᱭᱳ ᱨᱮ ᱴᱮᱠᱥ ᱚᱠᱟ ᱵᱚ ᱮᱢᱟ, ᱛᱚ ᱚᱱᱮ ᱚᱱᱟ ᱵᱷᱤᱰᱤᱭᱳ ᱨᱮ ᱡᱮᱧ ᱞᱟᱜᱟ ᱞᱮᱜᱼᱟ, ᱛᱚ ᱚᱱᱮ ᱚᱱᱟ ᱵᱷᱤᱰᱤᱭᱳ ᱨᱮ ᱰᱟᱭᱨᱮᱠᱴ ᱵᱮᱠ ᱠᱤᱫᱟᱹᱧ᱾ ᱵᱮᱠ ᱠᱟᱛᱮ ᱤᱧ ᱰᱟᱭᱨᱮᱠᱴ ᱟᱨᱚ ᱤᱭᱩᱴᱩᱵᱽ ᱨᱤᱧ ᱦᱤᱡᱩᱜ ᱠᱟᱱᱟ᱾ ᱚᱱᱮ ᱚᱱᱟ ᱵᱷᱤᱰᱤᱭᱳ ᱨᱮ ᱞᱟᱜᱟ ᱞᱮᱜᱼᱟ, ᱚᱱᱮ ᱚᱱᱟ ᱵᱷᱤᱰᱤᱭᱳ ᱨᱮᱜᱮ, ᱵᱷᱤᱰᱤᱭᱳ ᱨᱮ, ᱚᱱᱮ ᱚᱱᱟ ᱵᱷᱤᱰᱤᱭᱳ ᱨᱤᱧ ᱞᱟᱜᱟ ᱞᱮᱫᱟ, ᱚᱱᱟᱴᱟᱜ ᱦᱩᱭ ᱠᱟᱱᱟ ᱥᱮ ᱵᱟᱝᱟ, ᱚᱱᱟ ᱵᱷᱤᱰᱤᱭᱳ ᱴᱟᱜ ᱟᱨᱚᱧ ᱯᱞᱮᱭᱮᱫᱟ᱾ ᱡᱟᱥᱴ ᱯᱞᱮ ᱫᱚ ᱧᱮᱞ ᱯᱮ, ᱯᱞᱮ ᱥᱚᱸᱜᱮ ᱧᱮᱞ ᱢᱮ ᱟᱯᱮ, ᱚᱞ ᱥᱟᱱᱛᱟᱞᱤ ᱴᱤᱯᱥ, ᱤᱭᱩᱴᱩᱵᱽ ᱴᱤᱯᱥ, ᱥᱩᱱᱤᱞ ᱢᱩᱨᱢᱩ, ᱚᱱᱮ ᱚᱸᱰᱮ ᱦᱮᱥᱴᱮᱜᱽᱥ ᱞᱟᱜᱟᱣᱮᱱᱟ᱾ ᱧᱮᱞ ᱢᱮ ᱟᱯᱮ, ᱢᱟᱱᱮ ᱵᱷᱤᱰᱤᱭᱳ ᱨᱮ ᱞᱟᱜᱟᱣ ᱟᱠᱟᱱᱟ ᱥᱮ ᱵᱟᱝ, ᱧᱮᱞ ᱢᱮ, ᱟᱯᱮ ᱢᱮᱫ ᱥᱟᱢᱟᱝ ᱨᱮᱜᱮ ᱧᱮᱞ ᱢᱮ ᱞᱟᱜᱟ ᱠᱤᱫᱩᱱ᱾ ᱚᱱᱮ ᱚᱱᱠᱟ ᱠᱟᱛᱮ ᱟᱯᱮ ᱯᱨᱚᱛᱛᱮᱠᱴᱤ ᱵᱷᱤᱰᱤᱭᱳ ᱨᱮ ᱟᱯᱮ ᱡᱟᱦᱟᱸ ᱡᱟᱦᱟᱸ ᱵᱷᱤᱰᱤᱭᱳ ᱨᱮ ᱟᱯᱮ ᱢᱚᱱᱮᱭᱟᱯᱮ ᱡᱮ ᱦᱮᱥᱴᱮᱜᱽ ᱞᱟᱜᱟᱭᱟᱯᱮ, ᱚᱱᱟ ᱯᱨᱚᱛᱛᱮᱠᱴᱤ ᱵᱷᱤᱰᱤᱭᱳ ᱨᱮᱜᱮ ᱦᱮᱥᱴᱮᱜᱽ ᱞᱟᱜᱟᱭᱟᱯᱮ᱾ ᱟᱯᱮ ᱤᱱᱠᱟᱹ ᱠᱟᱛᱮ ᱦᱮᱥᱴᱮᱜᱽ ᱯᱮ ᱞᱟᱜᱟᱭᱟᱯᱮ᱾ ᱛᱮᱦᱮᱧᱟᱜ ᱵᱷᱤᱰᱤᱭᱳ ᱫᱚ ᱤᱱᱟᱹᱜᱮ ᱫᱮᱠᱷᱟ ᱨᱮᱱᱟᱜ ᱛᱟᱦᱮᱸ ᱠᱟᱱᱟ᱾ ᱟᱥᱚᱜ ᱠᱟᱹᱱᱟᱹᱧ ᱛᱮᱦᱮᱧᱟᱜ ᱱᱤᱭᱟᱹ ᱵᱷᱤᱰᱤᱭᱳ ᱧᱮᱞ ᱯᱚᱨ ᱠᱷᱚᱱᱟᱜ ᱵᱩᱡᱷᱟᱹᱣ ᱫᱟᱲᱮ ᱠᱟᱫᱟ ᱯᱮ᱾ ᱟᱨ ᱱᱤᱭᱟᱹ ᱵᱷᱤᱰᱤᱭᱳ ᱧᱮᱞ ᱯᱚᱨ ᱠᱷᱚᱱᱟᱜ ᱟᱨ ᱵᱟᱝ ᱮᱴᱟᱜ ᱵᱷᱤᱰᱤᱭᱳ ᱵᱟᱝ ᱧᱮᱞ ᱦᱩᱭᱩᱜ ᱛᱟᱯᱮ᱾ ᱤᱱᱟᱹ ᱱᱤᱭᱟᱹ ᱵᱷᱤᱰᱤᱭᱳ ᱨᱮ ᱡᱟᱦᱟᱸ ᱜᱤᱧ ᱫᱮᱠᱷᱟᱣ ᱯᱮ ᱯᱩᱨᱟᱹ ᱥᱴᱮᱯ ᱴᱩ ᱥᱴᱮᱯ ᱤᱧ ᱫᱮᱠᱷᱟᱣ ᱯᱮ᱾ ᱡᱟᱦᱟᱸᱭ ᱡᱩᱫᱤ ᱱᱤᱛᱚᱜ ᱯᱚᱨᱡᱚᱱᱛᱚ ᱵᱷᱤᱰᱤᱭᱳ ᱧᱮᱞ ᱠᱟᱫᱟ ᱯᱮ, ᱛᱟᱦᱚᱞᱮ ᱟᱯᱮ ᱵᱩᱡᱷᱟᱹᱣ ᱫᱟᱲᱮᱭᱟᱜᱼᱟ ᱯᱮ ᱟᱨ ᱚᱠᱟ ᱵᱷᱤᱰᱤᱭᱳ ᱦᱚᱸ ᱵᱟᱝ ᱧᱮᱞ ᱦᱩᱭᱩᱜ ᱛᱟᱯᱮᱭᱟ ᱱᱮᱠᱥᱴ ᱴᱟᱭᱤᱢ ᱨᱮ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱤᱱᱠᱟᱜ ᱠᱟᱱᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱷᱟᱹᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾